ᱥᱳᱥᱟᱞ ᱢᱤᱰᱤᱭᱟ ᱨᱮ ᱵᱷᱟᱭᱨᱟᱞ ᱟᱠᱟᱱ ᱵᱷᱤᱰᱤᱭᱳ ᱫᱚ ᱯᱟᱞᱮ ᱥᱟᱱᱟᱢ ᱠᱚᱜᱮ ᱵᱚᱱ ᱧᱮᱞ ᱛᱮᱵᱟ ᱜᱚᱫ ᱟᱠᱟᱫᱟ᱾ ᱵᱷᱟᱭᱨᱟᱞ ᱟᱠᱟᱱ ᱵᱷᱤᱰᱤᱭᱳ ᱨᱮ ᱧᱮᱞ ᱟᱠᱟᱱᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱪᱮᱛᱟᱱ ᱮᱱᱮᱡ ᱟᱠᱟᱫᱟ ᱠᱚ ᱟᱵᱚᱨᱮᱱ ᱢᱟᱹᱭ ᱫᱟᱹᱭ ᱛᱟᱠᱚ᱾ ᱟᱨ ᱚᱱᱟ ᱵᱷᱤᱰᱤᱭᱳ ᱪᱷᱟᱨᱟᱣ ᱯᱟᱥᱱᱟᱣ ᱟᱠᱟᱱᱟ ᱥᱳᱥᱟᱞ ᱢᱤᱰᱤᱭᱟ ᱨᱮ᱾ ᱵᱤᱱ ᱵᱟᱲᱟᱭ ᱛᱮ, ᱵᱤᱱ ᱵᱩᱡᱽ ᱛᱮ ᱱᱚᱝᱠᱟᱱ ᱠᱟᱹᱭ ᱜᱩᱱᱟᱹ ᱟᱠᱟᱫ ᱠᱷᱟᱹᱛᱤᱨ ᱥᱟᱱᱟᱢ ᱠᱚᱜᱮ ᱥᱳᱥᱟᱞ ᱢᱤᱰᱤᱭᱟ ᱨᱮ ᱤᱠᱟᱹ ᱦᱚᱸᱠᱚ ᱠᱷᱚᱡ ᱟᱠᱟᱫᱼᱟ᱾ ᱵᱟᱲᱟᱭ ᱠᱟᱱᱟ, ᱫᱤᱱ ᱠᱟᱞᱚᱢ ᱜᱩᱨᱩ ᱜᱚᱢᱠᱮ ᱡᱟᱱᱟᱢ ᱢᱟᱦᱟ ᱞᱟᱹᱭᱛᱮ ᱢᱤᱫ ᱢᱟᱨᱟᱝ ᱯᱷᱞᱮᱠᱥ ᱠᱚ ᱵᱮᱱᱟᱣ ᱞᱮᱫᱟ ᱟᱨ ᱚᱱᱟ ᱯᱷᱞᱮᱠᱥ ᱫᱚ ᱢᱤᱫᱴᱟᱝ ᱵᱤᱨᱫᱟᱹᱜᱟᱲ ᱨᱮ ᱟᱴᱮᱫ ᱫᱚᱦᱚ ᱜᱮ ᱛᱟᱦᱮᱸ ᱠᱟᱱᱟ᱾ ᱟᱫᱚ ᱚᱱᱠᱟᱱ ᱞᱟᱠᱪᱟᱨ ᱟᱠᱷᱲᱟ ᱥᱟᱯᱲᱟᱣ ᱞᱟᱹᱜᱤᱫ ᱜᱮ ᱱᱩᱠᱩ ᱢᱟᱹᱭ ᱫᱟᱹᱭ ᱛᱟᱠᱚ ᱫᱚ ᱨᱤᱦᱟᱨᱥᱮᱞ ᱥᱮ ᱮᱱᱮᱡ ᱡᱚᱝ ᱠᱟᱱ ᱛᱟᱦᱮᱱᱟᱠᱚ᱾ ᱮᱱᱮᱡ ᱮᱱᱮᱡ ᱛᱮ ᱩᱱᱠᱩ ᱫᱚ ᱯᱷᱞᱮᱠᱥ ᱨᱮ ᱢᱮᱱᱟᱭ ᱜᱩᱨᱩ ᱜᱚᱢᱠᱮᱭᱟᱜ ᱢᱩᱴᱷᱟᱹᱱ ᱥᱮᱫ ᱠᱚ ᱞᱟᱣᱮᱨ ᱞᱮᱱ ᱛᱟᱦᱮᱸ ᱠᱟᱱᱟ᱾ ᱚᱠᱚᱭ ᱪᱚᱝ ᱚᱱᱟ ᱵᱷᱤᱰᱤᱭᱳ ᱫᱚ ᱟᱨᱦᱚᱸ ᱥᱳᱥᱟᱞ ᱢᱤᱰᱤᱭᱟ ᱨᱮᱠᱚ ᱯᱳᱥᱴ ᱞᱮᱫᱟ ᱟᱨ ᱱᱚᱣᱟ ᱵᱷᱤᱰᱤᱭᱳ ᱜᱮ ᱥᱳᱥᱟᱞ ᱢᱤᱰᱤᱭᱟ ᱨᱮ ᱟᱹᱰᱤ ᱜᱟᱱ ᱜᱮ ᱵᱷᱟᱭᱨᱟᱞ ᱟᱠᱟᱱᱟ᱾ ᱪᱚᱞᱚ ᱮᱱᱠᱷᱟᱱ ᱩᱱᱠᱩ ᱚᱠᱟ ᱞᱮᱠᱟ ᱵᱷᱟᱵᱛᱮ ᱤᱠᱟᱹ ᱠᱚ ᱠᱷᱚᱡ ᱠᱟᱫᱟ, ᱚᱱᱟ ᱜᱮᱵᱚᱱ ᱧᱮᱞ ᱞᱮᱜᱮ᱾ ᱡᱚᱦᱟᱨ, ᱤᱧ ᱥᱩᱪᱚᱱᱫᱨᱟ ᱴᱩᱰᱩ᱾ ᱟᱹᱰᱤ ᱫᱩᱠ ᱥᱟᱞᱟᱜ ᱤᱧ ᱱᱮᱦᱚᱨᱚᱜ ᱠᱟᱱᱟ᱾ ᱦᱚᱞᱟ ᱢᱤᱫᱴᱮᱱ ᱵᱷᱤᱰᱤᱭᱳ ᱵᱷᱟᱭᱨᱟᱞ ᱟᱠᱟᱱᱟ ᱢᱚᱱᱤᱠᱟ ᱢᱩᱨᱢᱩ ᱟᱠᱟᱣᱩᱱᱴ ᱠᱷᱚᱱ, ᱡᱟᱦᱟᱸᱨᱮ ᱜᱩᱨᱩ ᱜᱚᱢᱠᱮᱭᱟᱜ ᱯᱳᱥᱴᱟᱨ ᱪᱮᱛᱟᱱ ᱨᱮ ᱮᱱᱮᱡ ᱫᱟᱞᱮ᱾ ᱚᱱᱟ ᱠᱷᱟᱹᱛᱤᱨ ᱛᱮᱦᱮᱧ ᱤᱧ ᱤᱠᱟᱹᱧ ᱠᱷᱚᱡᱚᱜ ᱠᱟᱱᱟ ᱜᱩᱨᱩ ᱜᱚᱢᱠᱮ ᱴᱷᱮᱱ ᱮᱵᱚᱝ ᱜᱩᱨᱩ ᱜᱚᱢᱠᱮᱭᱟᱜ ᱯᱷᱮᱢᱤᱞᱤ ᱴᱷᱮᱱ ᱟᱨ ᱥᱟᱱᱟᱢ ᱥᱟᱱᱛᱟᱲ ᱡᱟᱹᱛᱤ ᱴᱷᱮᱱ᱾ ᱤᱧ ᱟᱹᱰᱤ ᱫᱩᱠ ᱥᱟᱞᱟᱜ ᱤᱧ ᱥᱚᱫᱚᱨᱚᱜ ᱠᱟᱱᱟ ᱠᱤ ᱱᱚᱣᱟ ᱵᱟᱹᱲᱤᱡ ᱠᱟᱹᱢᱤ ᱛᱤᱥ ᱦᱚᱸ ᱵᱟᱹᱧ ᱠᱚᱨᱟᱣᱟ᱾ ᱟᱨ ᱛᱮᱦᱮᱧ ᱤᱧ ᱥᱚᱯᱚᱛ ᱤᱧ ᱦᱟᱛᱟᱣ ᱮᱫᱟ ᱠᱤ ᱱᱚᱣᱟ ᱵᱟᱹᱲᱤᱡ ᱠᱟᱹᱢᱤ ᱞᱟᱹᱜᱤᱫ ᱤᱠᱟᱹ ᱠᱟᱹᱧ ᱯᱮ᱾ ᱵᱟᱵᱟ ᱯᱚᱱᱰᱤᱛ ᱨᱚᱜᱷᱩᱱᱟᱛᱷ ᱢᱩᱨᱢᱩ, ᱟᱢᱟᱜ ᱡᱟᱦᱟᱸ ᱪᱤᱛᱟᱹᱨ ᱪᱮᱛᱟᱱ ᱨᱮ ᱟᱞᱮ ᱮᱱᱮᱡ ᱞᱮ ᱠᱚᱨᱟᱣ ᱠᱟᱫᱟ, ᱟᱹᱰᱤ ᱢᱟᱨᱟᱝ ᱵᱷᱩᱞ ᱞᱮ ᱠᱚᱨᱟᱣ ᱠᱟᱫᱟ ᱵᱟᱝ ᱵᱟᱲᱟᱭ ᱠᱟᱛᱮ᱾ ᱟᱹᱵᱤᱱ ᱴᱷᱮᱱ ᱟᱞᱮ ᱤᱠᱟᱹ ᱞᱮ ᱠᱷᱚᱡᱽ ᱠᱟᱱᱟ, ᱟᱹᱵᱤᱱ ᱨᱮᱱ ᱯᱷᱮᱢᱮᱞᱤ ᱴᱷᱮᱱ ᱦᱚᱸ ᱟᱞᱮ ᱤᱠᱟᱹ ᱞᱮ ᱠᱷᱚᱡᱽ ᱠᱟᱱᱟ, ᱤᱠᱟᱹ ᱠᱟᱞᱮ ᱵᱤᱱ᱾ ᱱᱚᱝᱠᱟᱱ ᱵᱷᱩᱞ ᱫᱚ ᱛᱤᱥ ᱦᱚᱸ ᱵᱟᱝᱞᱮ ᱠᱚᱨᱟᱣᱟ᱾ ᱟᱞᱮ ᱫᱚ ᱵᱟᱝ ᱵᱩᱡᱽ ᱠᱟᱛᱮ ᱜᱮ ᱱᱚᱣᱟ ᱵᱷᱩᱞ ᱫᱚᱞᱮ ᱠᱚᱨᱟᱣ ᱠᱟᱫᱟ᱾ ᱱᱚᱣᱟ ᱠᱷᱚᱱ ᱫᱚ ᱟᱞᱮ ᱫᱚ ᱤᱠᱟᱹ ᱠᱟᱞᱮ ᱵᱤᱱ, ᱟᱹᱵᱤᱱ ᱨᱮᱱ ᱯᱷᱮᱢᱮᱞᱤ ᱦᱚᱸ ᱡᱮᱢᱚᱱ ᱠᱚ ᱤᱠᱟᱹ ᱠᱟᱞᱮ ᱢᱟ᱾ ᱟᱨ ᱫᱤᱥᱚᱢ ᱦᱚᱲ ᱴᱷᱮᱱ ᱦᱚᱸ ᱤᱠᱟᱹᱧ ᱠᱷᱚᱡᱽ ᱠᱟᱱᱟ, ᱡᱟᱦᱟᱸ ᱟᱞᱮᱭᱟᱜ ᱦᱚᱞᱟ ᱠᱷᱚᱱᱟᱜ ᱢᱤᱫᱴᱟᱝ ᱮᱱᱮᱡ ᱵᱷᱟᱭᱨᱟᱞ ᱟᱠᱟᱱᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱛᱟᱹᱨ ᱪᱮᱛᱟᱱ ᱨᱮ ᱟᱞᱮ ᱞᱮ ᱮᱱᱮᱡ ᱟᱠᱟᱫᱟ, ᱱᱚᱣᱟ ᱵᱟᱝ ᱵᱟᱲᱟᱭ ᱠᱟᱛᱮ ᱜᱮᱞᱮ ᱠᱚᱨᱟᱣ ᱟᱠᱟᱫᱟ᱾ ᱟᱹᱰᱤ ᱢᱟᱨᱟᱝ ᱵᱷᱩᱞ ᱞᱮ ᱠᱚᱨᱟᱣ ᱟᱠᱟᱫᱟ᱾ ᱯᱚᱨᱮᱛᱮ ᱡᱚᱠᱷᱚᱱ ᱞᱮ ᱧᱮᱞ ᱮᱫᱟ, ᱢᱟᱱᱮ ᱵᱷᱤᱰᱤᱭᱳ ᱵᱮᱱᱟᱣ ᱯᱚᱨᱮ, ᱡᱮ ᱱᱚᱣᱟ ᱨᱮ ᱯᱚᱱᱰᱤᱛ ᱨᱚᱜᱷᱩᱱᱟᱛᱷ ᱢᱩᱨᱢᱩᱣᱟᱜ ᱪᱷᱚᱵᱤ ᱢᱮᱱᱟᱜᱼᱟ, ᱚᱱᱟ ᱠᱷᱟᱹᱛᱤᱨ ᱛᱮ ᱟᱯᱮ ᱴᱷᱮᱱᱤᱧ ᱱᱮᱦᱚᱨᱚᱜ ᱠᱟᱱᱟ, ᱱᱚᱣᱟ ᱠᱷᱚᱱᱟᱜ ᱟᱞᱮ ᱤᱠᱟᱹ ᱠᱟᱞᱮ ᱯᱮ ᱥᱟᱱᱟᱢ ᱫᱤᱥᱚᱢ ᱦᱚᱲ ᱴᱷᱮᱱ᱾ ᱟᱞᱮ ᱯᱩᱱ ᱦᱚᱲ ᱜᱮ ᱤᱠᱟᱹ ᱠᱟᱞᱮ ᱯᱮ᱾ ᱟᱹᱰᱤ ᱢᱟᱨᱟᱝ ᱵᱷᱩᱞ ᱞᱮ ᱠᱚᱨᱟᱣ ᱠᱟᱫᱟ᱾ ᱱᱚᱝᱠᱟᱱ ᱵᱷᱩᱞ ᱫᱚ ᱟᱫᱚ ᱛᱤᱥ ᱦᱚᱸ ᱵᱟᱝᱞᱮ ᱠᱚᱨᱟᱣᱟ᱾ ᱡᱚᱦᱟᱨ ᱜᱮ᱾ ᱡᱚᱛᱚ ᱠᱷᱚᱱᱟᱜ ᱢᱟᱲᱟᱝ ᱨᱮ ᱤᱧ ᱤᱠᱟᱹᱧ ᱠᱷᱚᱡᱚᱜ ᱠᱟᱱᱟ᱾ ᱦᱚᱞᱟ ᱠᱷᱚᱱᱟᱜ ᱵᱚᱱ ᱧᱮᱞ ᱠᱟᱫᱟ ᱢᱤᱫᱴᱮᱱ ᱵᱷᱤᱰᱤᱭᱳ ᱵᱷᱟᱭᱨᱟᱞ ᱟᱠᱟᱱᱟ᱾ ᱠᱟᱛᱷᱟ ᱫᱚ ᱦᱩᱭᱩᱜ ᱠᱟᱱᱟ, ᱚᱱᱟ ᱵᱷᱤᱰᱤᱭᱳ ᱡᱟᱦᱟᱸ ᱮᱱᱮᱡ ᱦᱩᱭ ᱠᱟᱱᱟ, ᱚᱱᱟ ᱫᱚ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱪᱤᱛᱟᱹᱨ ᱪᱮᱛᱟᱱ ᱨᱮ ᱮᱱᱮᱡ ᱦᱩᱭ ᱠᱟᱱᱟ᱾ ᱥᱟᱹᱨᱤᱜᱮ ᱚᱱᱟ ᱫᱚ ᱟᱹᱰᱤ ᱢᱟᱨᱟᱝ ᱵᱷᱩᱞ ᱦᱩᱭ ᱟᱠᱟᱱᱟ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱴᱷᱮᱱ ᱟᱨ ᱩᱱᱤ ᱨᱮᱱ ᱥᱟᱱᱟᱢ ᱵᱚᱝᱥᱚᱫᱷᱚᱨ ᱠᱚ ᱴᱷᱮᱱ ᱟᱨ ᱫᱤᱥᱚᱢ ᱦᱚᱲ ᱴᱷᱮᱱ ᱤᱧ ᱤᱠᱟᱹᱧ ᱠᱷᱚᱡᱚᱜ ᱠᱟᱱᱟ᱾ ᱱᱤᱝᱠᱟᱹ ᱵᱷᱩᱞ ᱫᱚ ᱟᱫᱚ ᱛᱤᱥ ᱨᱮᱦᱚᱸ ᱵᱟᱞᱮ ᱠᱚᱨᱟᱣᱟ᱾ ᱟᱞᱮ ᱫᱚ ᱤᱠᱟᱹ ᱠᱟᱞᱮ ᱯᱮ᱾ ᱡᱚᱦᱟᱨ᱾ ᱤᱧ ᱤᱠᱟᱹᱧ ᱠᱷᱚᱡᱚᱜ ᱠᱟᱱᱟ, ᱦᱚᱞᱟ ᱡᱟᱦᱟᱸ ᱵᱷᱤᱰᱤᱭᱳ ᱥᱳᱥᱟᱞ ᱢᱤᱰᱤᱭᱟ ᱨᱮ ᱵᱷᱟᱭᱨᱟᱞ ᱟᱠᱟᱱ ᱛᱟᱞᱮᱭᱟ, ᱮᱱᱮᱡ ᱵᱷᱤᱰᱤᱭᱳ, ᱚᱱᱟ ᱫᱚ ᱨᱚᱜᱷᱩᱱᱟᱛᱷ ᱢᱩᱨᱢᱩᱣᱟᱜ ᱪᱤᱛᱟᱹᱨ ᱪᱮᱛᱟᱱ ᱨᱮᱞᱮ ᱮᱱᱮᱡ ᱠᱟᱹᱭ ᱠᱟᱫᱟ᱾ ᱚᱱᱟ ᱞᱟᱹᱜᱤᱫ ᱛᱮ ᱯᱚᱱᱰᱤᱛ ᱨᱚᱜᱷᱩᱱᱟᱛᱷ ᱢᱩᱨᱢᱩ ᱴᱷᱮᱱ, ᱟᱡ ᱨᱮᱱ ᱯᱷᱮᱢᱮᱞᱤ ᱴᱷᱮᱱ ᱟᱨ ᱫᱤᱥᱚᱢ ᱦᱚᱲ ᱠᱚ ᱴᱷᱮᱱ ᱤᱠᱟᱹᱧ ᱠᱷᱚᱡᱚᱜ ᱠᱟᱱᱟ᱾ ᱟᱞᱮ ᱫᱚ ᱤᱠᱟᱹ ᱠᱟᱞᱮ ᱯᱮ, ᱱᱚᱝᱠᱟᱱ ᱵᱷᱩᱞ ᱟᱫᱚ ᱛᱤᱥ ᱦᱚᱸ ᱵᱟᱝ ᱦᱩᱭᱩᱜᱼᱟ᱾